ᱠᱟᱱᱟ, ᱱᱚᱣᱟ ᱫᱚ ᱱᱮᱥᱚᱜ 2024 ᱨᱮᱫᱚ ᱱᱟᱦᱟᱜ ᱛᱟᱵᱚ ᱢᱟᱨᱟᱝ ᱴᱨᱚᱯᱷᱤ ᱱᱟᱦᱟᱜ ᱤᱫᱤ ᱠᱮᱜᱼᱟ ᱱᱟᱦᱟᱜ᱾ ᱟᱨ ᱱᱩᱭ ᱱᱟᱦᱟᱜ ᱡᱟᱦᱟᱸ ᱵᱚᱱ ᱧᱮᱞᱮ ᱠᱟᱱᱟ, ᱱᱩᱭ ᱫᱚ ᱱᱟᱦᱟᱜ ᱥᱤᱝᱦᱚ ᱢᱟᱨᱰᱤ ᱱᱚᱜᱼᱚ ᱱᱚᱝᱠᱟ ᱛᱮ ᱫᱟᱹᱲ ᱟᱠᱟᱫ ᱩᱱᱤ᱾ ᱟᱨ ᱱᱚᱛᱮ ᱨᱮ ᱛᱟᱵᱚ ᱵᱟᱹᱦᱩ ᱢᱮᱱᱟᱭᱟ, ᱱᱚᱜᱼᱚ ᱱᱚᱝᱠᱟ ᱯᱩᱨᱟᱹ ᱦᱤᱨᱳᱭᱤᱱ ᱞᱮᱠᱟᱭ ᱫᱩᱲᱩᱵ ᱟᱠᱟᱱᱟ ᱛᱟᱵᱚ᱾ ᱱᱚᱨᱥᱤᱝ ᱫᱟ, ᱡᱚᱦᱟᱨ ᱜᱮ᱾ ᱡᱚᱦᱟᱨ ᱜᱮ, ᱛᱮᱦᱮᱧᱟᱜ ᱱᱚᱣᱟ ᱱᱟᱢ ᱨᱮ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱱᱚᱜᱼᱚᱭ ᱱᱟᱦᱟᱜ ᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱱᱟᱦᱟᱜ ᱠᱟᱹᱦᱩᱣᱟᱹ ᱵᱟᱜᱟᱱ ᱠᱟᱱᱟ ᱛᱟᱵᱚᱱ᱾ ᱟᱨ ᱦᱟᱱᱮ ᱛᱟᱨᱟ ᱚᱱᱟ ᱜᱚᱡ ᱫᱟᱨᱮ ᱡᱟᱦᱟᱸ ᱵᱟᱝ ᱧᱮᱞᱚᱜ ᱠᱟᱱᱟ, ᱚᱱᱟ ᱦᱟᱱᱟ ᱯᱟᱦᱴᱟ ᱨᱮ ᱜᱟᱰᱟ ᱱᱟᱦᱟᱜ ᱛᱟᱵᱚ ᱢᱮᱱᱟᱜᱼᱟ᱾ ᱟᱫᱚ ᱚᱱᱟ ᱜᱟᱰᱟ ᱥᱮᱫ ᱜᱮ ᱱᱟᱦᱟᱜ ᱤᱧ ᱪᱟᱞᱟᱜ ᱠᱟᱱᱟ ᱛᱟᱵᱚ᱾ ᱯᱤᱸᱰᱟᱹᱨ ᱜᱟᱰᱟ ᱨᱮ ᱛᱟᱵᱚ ᱵᱚᱞ ᱮᱱᱮᱡ ᱦᱩᱭᱩᱜ ᱠᱟᱱᱟ ᱱᱟᱦᱟᱜ, ᱟᱨᱤᱧ ᱟᱥᱟᱭᱮᱫᱼᱟ ᱡᱮ ᱵᱟᱝᱟ ᱵᱮᱥ ᱵᱮᱥ ᱤᱭᱩᱴᱩᱵᱟᱨ ᱠᱚᱠᱚ ᱦᱤᱡᱩᱜᱼᱟ ᱱᱟᱦᱟᱜ, ᱟᱨ ᱢᱟᱨᱟᱝ ᱢᱟᱨᱟᱝ ᱴᱤᱢ ᱠᱚᱦᱚᱸ ᱱᱟᱦᱟᱜ ᱠᱚ ᱦᱤᱡᱩᱜᱼᱟ᱾ ᱟᱫᱚ ᱩᱱᱠᱩ ᱠᱚ ᱱᱟᱦᱟᱜ ᱤᱧ ᱧᱮᱞ ᱦᱚᱪᱚ ᱵᱚᱱᱟ ᱛᱟᱵᱚ᱾ ᱟᱫᱚ ᱩᱱᱠᱩ ᱤᱭᱩᱴᱩᱵᱟᱨ ᱠᱚ ᱥᱟᱞᱟᱜ ᱱᱟᱦᱟᱜ ᱤᱧ ᱧᱟᱯᱟᱢ ᱫᱟᱲᱮᱭᱟᱜᱼᱟ ᱪᱮ ᱵᱟᱹᱧ ᱧᱟᱯᱟᱢ ᱫᱟᱲᱮᱭᱟᱜᱼᱟ, ᱚᱱᱟ ᱢᱟ ᱛᱟᱵᱚ ᱜᱮᱨᱮᱱᱴᱤ ᱵᱟᱹᱧ ᱢᱮᱱ ᱫᱟᱲᱮᱭᱟᱜ ᱠᱟᱱᱟ᱾ ᱛᱚ ᱟᱥᱟᱭᱟᱹᱧ ᱟᱨᱤᱧ ᱪᱮᱥᱴᱟᱭᱟ ᱡᱮ ᱵᱟᱝᱟ ᱩᱱᱠᱩ ᱠᱚ ᱥᱟᱞᱟᱜ ᱤᱧ ᱧᱟᱯᱟᱢᱟ ᱟᱨ ᱨᱚᱯᱚᱲᱟᱹᱧ ᱛᱟᱦᱮᱱᱟ, ᱟᱨ ᱚᱱᱟ ᱥᱟᱞᱟᱜ ᱛᱮ ᱟᱯᱮ ᱦᱚᱸ ᱟᱠᱚᱣᱟᱜ ᱨᱚᱯᱚᱲ ᱠᱟᱛᱷᱟ ᱯᱮ ᱟᱸᱡᱚᱢᱟ ᱛᱟᱵᱚ᱾ ᱟᱫᱚ ᱪᱚᱞᱚ ᱵᱚ ᱚᱱᱟ ᱯᱤᱸᱰᱟᱹᱨ ᱜᱟᱹᱰᱭᱟᱹ ᱵᱚᱞ ᱮᱱᱮᱡ ᱥᱮᱫ ᱜᱮᱵᱚ ᱥᱮᱴᱮᱨ ᱞᱮᱱ ᱜᱮ᱾ ᱵᱟᱯ ᱨᱮ, ᱜᱟᱹᱰᱤ ᱪᱮᱫ ᱜᱟᱹᱰᱤ, ᱱᱚᱣᱟ ᱫᱚ ᱟᱹᱰᱤ ᱢᱚᱴᱟ ᱢᱚᱴᱟ ᱜᱟᱹᱰᱤ ᱠᱚ ᱟᱹᱜᱩ ᱠᱟᱫᱟ᱾ ᱱᱚᱣᱟ ᱫᱚ ᱵᱟᱝ ᱫᱚ ᱯᱷᱩᱴᱵᱚᱞ ᱯᱞᱮᱭᱟᱨ ᱠᱚ ᱥᱮ ᱩᱱᱠᱩ ᱢᱮᱱᱮᱡᱟᱨᱟᱜ ᱠᱟᱱᱟ, ᱟᱹᱰᱤ ᱞᱟᱹᱴᱩ ᱞᱟᱹᱴᱩ ᱜᱟᱹᱰᱤ ᱠᱚ ᱟᱹᱜᱩ ᱠᱟᱜᱼᱟ᱾ ᱱᱚᱝᱠᱟᱱ ᱜᱟᱹᱰᱤ ᱫᱚ ᱛᱤᱥ ᱦᱚᱸ ᱵᱟᱢ ᱧᱮᱞ᱾ ᱟᱨ ᱱᱚᱜᱼᱚ ᱱᱚᱣᱟ ᱯᱟᱦᱴᱟ ᱫᱚ ᱛᱟᱵᱚ ᱥᱤᱢ ᱛᱩᱯᱩᱫ ᱦᱩᱭᱩᱜᱼᱟ᱾ ᱱᱚᱜᱼᱚ ᱱᱚᱝᱠᱟ ᱱᱟᱦᱟᱜ ᱵᱩᱥᱟᱹᱜ ᱵᱩᱥᱟᱹᱜ ᱠᱚ ᱥᱮ ᱪᱮᱫ ᱞᱮᱠᱟᱧ ᱧᱮᱞᱮᱫ ᱠᱚᱣᱟ, ᱤᱧ ᱢᱟ ᱟᱹᱰᱤ ᱵᱩᱥᱟᱹᱜ ᱵᱩᱥᱟᱹᱜ ᱤᱧ ᱧᱮᱞᱮᱫ ᱠᱚᱫᱚ᱾ ᱟᱨ ᱦᱟᱱᱟᱛᱮ ᱢᱟᱲᱟᱝ ᱥᱮᱫ ᱛᱮᱫᱚ ᱥᱤᱢ ᱠᱚ ᱛᱩᱯᱩᱫᱮᱫ ᱠᱚᱣᱟ᱾ ᱟᱨ ᱱᱚᱜᱼᱚ ᱱᱚᱝᱠᱟ ᱱᱟᱦᱟᱜ ᱱᱚᱰᱮ ᱱᱟᱜ ᱥᱟᱭᱠᱮᱞ ᱨᱮᱠᱚ ᱛᱚᱞ ᱟᱠᱟᱫᱮᱭᱟ᱾ ᱟᱨ ᱡᱟᱦᱟᱸᱭ ᱠᱚᱯᱮ ᱦᱤᱡᱩᱜ ᱠᱟᱱ ᱛᱟᱵᱚᱱ, ᱱᱤᱦᱟᱹᱛ ᱥᱤᱲᱤ ᱟᱹᱜᱩ ᱠᱟᱛᱮ ᱦᱤᱡᱩᱜ ᱯᱮ ᱛᱟᱵᱚ᱾ ᱟᱨ ᱱᱚᱜᱼᱚ ᱱᱚᱣᱟ ᱯᱟᱦᱴᱟ ᱫᱚ ᱱᱟᱦᱟᱜ ᱛᱟᱵᱚ ᱱᱚᱜᱼᱚ ᱱᱚᱣᱟ ᱵᱟᱭᱤᱠ ᱱᱟᱦᱟᱜ ᱢᱮᱱᱟᱜᱼᱟ ᱛᱟᱵᱚ, ᱱᱚᱣᱟ ᱫᱚ ᱵᱟᱭᱤᱠ ᱥᱴᱟᱱᱴ ᱠᱟᱱᱟ ᱱᱟᱦᱟᱜ᱾ ᱵᱟᱵᱟ, ᱠᱷᱩᱵ ᱰᱷᱮᱨ ᱵᱟᱭᱤᱠ ᱫᱮᱭᱟ, ᱱᱩᱠᱩ ᱠᱚᱢᱤᱴᱤ ᱫᱚ ᱠᱷᱩᱵ ᱠᱚᱰᱟ ᱠᱚ ᱞᱟᱵᱷ ᱮᱜᱼᱟ ᱪᱮᱫ ᱪᱚᱝ, ᱠᱷᱩᱵ ᱰᱷᱮᱨ ᱯᱩᱭᱥᱟᱹᱭᱮᱜᱼᱟ ᱠᱚ᱾ ᱟᱨ ᱱᱤᱛᱚᱜ ᱛᱟᱵᱚ ᱚᱱᱟ ᱵᱚᱞ ᱯᱷᱤᱞᱰ ᱥᱮᱫ ᱱᱟᱦᱟᱜ ᱦᱮᱡ ᱦᱩᱭ ᱟᱠᱟᱱᱟ ᱱᱟᱦᱟᱜ᱾ ᱱᱚᱜᱼᱚ ᱱᱚᱝᱠᱟ ᱱᱟᱦᱟᱜ ᱠᱚ ᱫᱩᱲᱩᱵ ᱟᱠᱟᱱ, ᱱᱩᱠᱩ ᱡᱟᱦᱟᱸ ᱛᱤᱱᱟᱹᱜ ᱵᱚᱱ ᱧᱮᱞᱮᱫ ᱠᱚᱣᱟ, ᱱᱩᱠᱩ ᱫᱚ ᱱᱟᱦᱟᱜ 50 ᱴᱟᱠᱟ ᱴᱤᱠᱤᱴ ᱵᱟᱞᱟ ᱠᱟᱱᱟ ᱠᱚ ᱱᱟᱦᱟᱜ᱾ ᱟᱨ ᱱᱚᱛᱮ ᱡᱩᱫᱤ ᱵᱚᱱ ᱧᱮᱞ ᱠᱚᱣᱟ, ᱱᱩᱠᱩ ᱦᱚᱸ ᱡᱚᱛᱚ 50 ᱴᱟᱠᱟ ᱴᱤᱠᱤᱴ ᱵᱟᱞᱟ ᱠᱟᱱᱟ ᱠᱚ᱾ ᱟᱨ ᱡᱟᱦᱟᱸ ᱫᱚᱠᱠᱷᱤᱱ ᱯᱟᱦᱴᱟ ᱨᱮᱱᱟᱜ ᱛᱟᱵᱚ ᱛᱟᱦᱮᱸᱭᱮᱱᱟ, ᱩᱱᱠᱩ ᱫᱚ ᱛᱤᱱᱟᱹᱜ 250 ᱠᱚ ᱞᱟᱹᱭᱮᱫ ᱛᱟᱦᱮᱱ, ᱛᱤᱱᱟᱹᱜ ᱠᱟᱛᱮ ᱠᱚ ᱴᱤᱠᱤᱴ ᱠᱟᱱᱟ, ᱚᱱᱟ ᱦᱚᱸ ᱵᱟᱝ ᱞᱟᱹᱭᱚᱜ ᱠᱟᱱᱟ᱾ ᱱᱚᱜᱼᱚ ᱱᱚᱝᱠᱟ ᱛᱟᱵᱚ ᱠᱷᱩᱵ ᱜᱟᱡᱟᱲ ᱟᱠᱟᱜᱼᱟ ᱠᱚ᱾ ᱟᱨ ᱱᱚᱜᱼᱚ ᱱᱚᱛᱮ ᱛᱟᱵᱚ ᱱᱩᱠᱩ ᱵᱚᱞ ᱠᱷᱮᱞ, ᱱᱩᱠᱩ ᱫᱚ ᱥᱤᱝᱜᱩ ᱢᱟᱨᱰᱤ ᱛᱮᱠᱚ ᱱᱤᱛᱚᱜ ᱱᱚᱣᱟ ᱯᱞᱮᱱᱴᱤᱠ ᱛᱮ ᱱᱟᱦᱟᱜ ᱠᱚ ᱫᱟᱲᱮ ᱜᱚᱫ ᱟᱠᱟᱱᱟ ᱱᱟᱦᱟᱜ᱾ ᱟᱨ ᱱᱚᱛᱮ ᱡᱩᱫᱤ ᱵᱚᱱ ᱧᱮᱞ ᱠᱚᱣᱟ, ᱱᱩᱠᱩ ᱫᱚ ᱱᱤᱛᱚᱜ ᱫᱚ ᱱᱚᱣᱟ ᱫᱚ ᱥᱮᱠᱮᱱᱰ ᱢᱮᱪ ᱥᱮ ᱪᱮᱫ ᱞᱮᱠᱟᱧ ᱞᱟᱹᱭᱟ, ᱚᱱᱟ ᱵᱟᱹᱧ ᱴᱷᱤᱠᱟᱹᱭᱮᱫ ᱛᱟᱵᱚ᱾ ᱟᱨ ᱱᱤᱛᱚᱜ ᱫᱚ ᱱᱟᱦᱟᱜ ᱱᱚᱰᱮ ᱠᱚ ᱵᱚᱞ ᱠᱚ ᱠᱷᱮᱞ ᱠᱟᱱᱟ ᱱᱟᱦᱟᱜ᱾ ᱟᱨ ᱱᱚᱣᱟ ᱵᱚᱞ ᱠᱷᱮᱞ ᱨᱮᱫᱚ ᱱᱟᱦᱟᱜ ᱛᱟᱵᱚ ᱪᱮᱫ ᱞᱮᱠᱟᱧ ᱞᱟᱹᱭ ᱜᱚᱫᱟ, ᱱᱚᱰᱮ ᱵᱟᱨᱭᱟ ᱜᱳᱞ ᱱᱟᱦᱟᱜ ᱠᱚ ᱡᱚᱢ ᱠᱮᱜᱼᱟ ᱛᱟᱵᱚ᱾ ᱟᱹᱰᱤ ᱫᱩᱠ ᱜᱮ ᱵᱩᱡᱷᱟᱹᱣᱮᱱᱟ ᱱᱩᱠᱩ ᱠᱷᱮᱞ ᱧᱮᱞᱛᱮ, ᱵᱟᱭ ᱫᱟᱲᱮ ᱞᱮᱱᱟ ᱛᱟᱵᱚ ᱥᱤᱝᱜᱩ ᱢᱟᱨᱰᱤ ᱨᱮᱭᱟᱜ ᱴᱤᱢ᱾ ᱡᱟᱦᱳ, ᱟᱹᱰᱤ ᱠᱚᱥᱴᱚ ᱛᱮᱠᱚ ᱪᱷᱩᱴᱟᱹᱣ ᱞᱮᱱ ᱜᱮᱭᱟ ᱛᱟᱦᱮᱸᱫ ᱫᱟᱲᱮᱭᱟᱜ ᱞᱮ ᱢᱮᱱᱛᱮ ᱱᱚ᱾ ᱟᱨ ᱪᱤᱠᱟᱹᱭᱮᱫ ᱠᱟᱱᱟᱢ, ᱱᱚᱝᱠᱟ ᱦᱟᱨᱟᱣ ᱫᱟᱲᱮ ᱢᱟ ᱢᱮᱱᱟᱜ ᱜᱮᱭᱟ᱾ ᱟᱨ ᱱᱚᱣᱟ ᱵᱚᱞ ᱠᱷᱮᱞ ᱠᱟᱛᱷᱟ, ᱡᱟᱦᱟᱸ ᱛᱤᱱᱟᱹᱜ ᱜᱮ ᱮᱱᱮᱡ ᱠᱚ ᱦᱮᱯᱨᱟᱣ ᱠᱚ ᱢᱮᱱᱟᱜᱼᱟ, ᱱᱚᱣᱟ ᱢᱟ ᱛᱟᱵᱚ ᱵᱟᱢ ᱞᱟᱹᱭ ᱫᱟᱲᱮᱭᱟᱜᱼᱟ᱾ ᱦᱟᱨᱟᱣ ᱫᱟᱲᱮ ᱢᱮᱱᱟᱜ ᱜᱮᱭᱟ᱾ ᱟᱨ ᱟᱹᱲᱤᱥ ᱵᱩᱡᱷᱟᱹᱣᱮᱱᱟ ᱛᱟᱵᱚ ᱱᱚᱝᱠᱟ, ᱢᱟᱱᱮ ᱜᱳᱞ ᱦᱚᱪᱚᱭᱮᱱᱟ ᱠᱚ᱾ ᱟᱨ ᱡᱟᱦᱳ, ᱵᱮᱥ ᱜᱮᱠᱚ ᱮᱱᱮᱡ ᱠᱟᱱᱟ ᱛᱟᱦᱮᱸᱫ ᱛᱟᱵᱚ ᱮᱱᱮᱡ ᱠᱚᱫᱚ᱾ ᱟᱨ ᱚᱠᱚᱭ ᱠᱚ ᱱᱟᱦᱟᱜ ᱪᱮᱫ ᱞᱮᱠᱟ ᱛᱟᱵᱚ ᱥᱤᱝᱜᱩ ᱢᱟᱨᱰᱤᱭᱟᱜ ᱵᱚᱞ ᱮᱱᱮᱡ ᱯᱮ ᱠᱩᱥᱤᱭᱟᱜᱼᱟ ᱪᱮ ᱵᱟᱯᱮ ᱠᱩᱥᱤᱭᱟᱜᱼᱟ, ᱱᱤᱦᱟᱹᱛ ᱟᱯᱮ ᱠᱚᱢᱮᱱᱴ ᱨᱮᱯᱮ ᱞᱟᱹᱭᱟ ᱛᱟᱵᱚ᱾ ᱟᱨ ᱪᱮᱫ ᱤᱧ ᱢᱮᱱᱟ ᱛᱟᱵᱚ, ᱤᱧ ᱦᱚᱸ ᱟᱹᱰᱤ ᱟᱹᱲᱤᱥ ᱜᱤᱧ ᱵᱩᱡᱷᱟᱹᱣ ᱠᱮᱜᱼᱟ ᱱᱩᱠᱩ ᱠᱚ ᱦᱟᱨᱟᱣᱮᱱ ᱠᱷᱟᱱ᱾ ᱟᱨ ᱜᱳᱞ ᱦᱚᱪᱚ ᱠᱟᱛᱮ ᱦᱚᱸ ᱛᱟᱵᱚ ᱟᱹᱰᱤ ᱡᱳᱨ ᱥᱩᱨ ᱠᱚ ᱱᱟᱦᱟᱜ ᱠᱚ ᱪᱷᱩᱴᱟᱹᱣ ᱠᱟᱱᱟ᱾ ᱱᱚᱜᱼᱚ ᱱᱚᱝᱠᱟ ᱢᱟᱱᱮ ᱪᱮᱥᱴᱟ ᱟᱠᱟᱫ ᱠᱚ ᱪᱮ ᱵᱟᱝᱟ ᱟᱞᱮ ᱪᱮᱫ ᱞᱮᱠᱟ ᱞᱮ ᱦᱟᱞᱟ ᱨᱩᱣᱟᱹᱲᱟ᱾ ᱟᱨ ᱪᱮᱥᱴᱟ ᱠᱟᱛᱮ ᱦᱚᱸ ᱡᱩᱫᱤ ᱱᱟᱦᱟᱜ ᱵᱟᱢ ᱫᱟᱲᱮᱜ ᱜᱮᱭᱟ, ᱚᱱᱟ ᱢᱟ ᱵᱟᱝ ᱢᱮᱱ ᱫᱟᱲᱮᱭᱟᱜᱼᱟ᱾ ᱟᱨ ᱥᱤᱝᱜᱩ ᱢᱟᱨᱰᱤ ᱥᱩᱢᱩᱝ ᱛᱮᱦᱚᱸ ᱱᱟᱦᱟᱜ ᱪᱮᱫ ᱦᱚᱸ ᱵᱟᱭ ᱪᱤᱠᱟᱹ ᱫᱟᱲᱮᱭᱟᱜᱼᱟ᱾ ᱟᱠᱚ ᱡᱟᱦᱟᱸ ᱛᱤᱱᱟᱹᱜ ᱛᱟᱠᱚ ᱴᱤᱢ ᱢᱮᱱᱟᱜ ᱠᱚᱣᱟ, ᱡᱟᱦᱟᱸ ᱛᱤᱱᱟᱹᱜ ᱱᱟᱦᱟᱜ ᱠᱚ ᱠᱷᱮᱞ ᱠᱟᱱᱟ, ᱩᱱᱠᱩ ᱦᱚᱸᱛᱚ ᱟᱠᱚ ᱡᱚᱛᱚ ᱪᱮᱥᱴᱟ ᱨᱮᱜᱮ ᱢᱮᱱᱟᱜᱼᱟ᱾ ᱚᱠᱚᱭ ᱵᱷᱟᱹᱭ ᱠᱷᱮᱲᱚ ᱪᱮᱛᱟᱱ ᱨᱮ ᱢᱮᱱᱟᱭ ᱡᱮ ᱵᱟᱝᱟ ᱤᱧ ᱫᱚ ᱦᱟᱨᱟᱣ ᱠᱟᱛᱮ ᱤᱧ ᱨᱩᱣᱟᱹᱲᱟ᱾ ᱟᱫᱚ ᱪᱮᱥᱴᱟ ᱢᱟ ᱱᱟᱦᱟᱜ ᱱᱚᱜᱼᱚ ᱱᱚᱝᱠᱟ ᱠᱚ ᱪᱮᱥᱴᱟ ᱟᱠᱟᱫ ᱜᱮᱭᱟ ᱠᱚ, ᱮᱱᱮᱡ ᱠᱟᱱᱟ ᱠᱚ ᱱᱟᱦᱟᱜ ᱛᱟᱵᱚ ᱚᱱᱠᱟ ᱟᱹᱰᱤ ᱡᱳᱨᱥᱳᱨ ᱜᱮ ᱱᱟᱦᱟᱜ ᱠᱚ ᱮᱱᱮᱡ ᱠᱟᱱᱟ᱾ ᱟᱨ ᱱᱩᱭ ᱱᱟᱦᱟᱜ ᱡᱟᱦᱟᱸ ᱵᱟᱵᱚᱱ ᱧᱮᱞᱮ ᱠᱟᱱᱟ, ᱱᱩᱭ ᱫᱚ ᱱᱟᱦᱟᱜ ᱥᱤᱝᱜᱩ ᱢᱟᱨᱰᱤ ᱱᱚᱜᱼᱚ ᱱᱚᱝᱠᱟ ᱛᱮ ᱫᱟᱹᱲ ᱟᱠᱟᱫ, ᱩᱱᱤ ᱱᱟᱦᱟᱜ ᱯᱩᱸᱰ ᱡᱟᱹᱨᱥᱤ ᱞᱮᱠᱟ ᱥᱮ ᱪᱮᱫ ᱞᱮᱠᱟᱧ ᱞᱟᱹᱭ ᱠᱮᱫᱟ, ᱚᱱᱠᱟᱱᱟᱜ ᱡᱟᱹᱨᱥᱤ ᱱᱟᱦᱟᱜ ᱦᱚᱨᱚᱜ ᱟᱠᱟᱫ ᱛᱮ ᱚᱱᱠᱟ ᱛᱮ ᱫᱟᱹᱲ ᱟᱠᱟᱫ ᱱᱟᱦᱟᱜ᱾ ᱟᱨ ᱪᱷᱩᱴᱟᱹᱣ ᱠᱟᱱᱟ ᱠᱚ ᱵᱟᱝᱟ ᱡᱮ ᱵᱟᱝᱟ ᱟᱞᱮ ᱦᱟᱞᱟ ᱨᱩᱣᱟᱹᱲᱟᱞᱮ ᱢᱮᱱᱛᱮ ᱟᱨ ᱞᱮ ᱫᱟᱲᱮᱜᱼᱟ ᱢᱮᱱᱛᱮ᱾ ᱟᱨ ᱠᱷᱮᱞ ᱨᱮᱫᱚ ᱛᱟᱵᱚ ᱡᱚᱛᱚ ᱜᱮ ᱱᱚᱝᱠᱟ ᱢᱟᱱᱮ ᱟᱥᱟ ᱠᱟᱜ ᱟᱢ ᱡᱮ ᱵᱟᱝᱟ ᱤᱧ ᱫᱟᱲᱮᱜ ᱜᱤᱭᱟᱹᱧ, ᱟᱨ ᱚᱠᱚᱭ ᱦᱚᱸ ᱡᱮ ᱵᱟᱝ ᱦᱟᱨᱟᱜ ᱟᱥᱟ ᱛᱮᱫᱚ ᱠᱩᱲᱟᱹ ᱛᱮ ᱵᱟᱭ ᱥᱮᱴᱮᱨ ᱠᱚᱜᱼᱟ᱾ ᱱᱚᱨᱥᱤᱝ ᱫᱟ, ᱡᱚᱦᱟᱨ ᱜᱮ᱾ ᱱᱩᱭ ᱛᱟᱵᱚᱱ ᱱᱟᱦᱟᱜ ᱡᱟᱦᱟᱸ ᱵᱟᱵᱚᱱ ᱧᱮᱞᱮ ᱠᱟᱱᱟ, ᱱᱩᱭ ᱫᱚ ᱱᱟᱦᱟᱜ ᱟᱡᱟᱜ ᱪᱮᱱᱮᱞ ᱛᱟᱭ ᱧᱩᱛᱩᱢ ᱦᱩᱭᱩᱜ ᱠᱟᱱᱟ it's ᱢᱤ ᱱᱚᱨᱥᱤᱝ᱾ ᱟᱨ ᱩᱱᱤ ᱟᱡ ᱥᱩᱨ ᱨᱮ ᱡᱟᱦᱟᱱᱟᱜ ᱯᱟᱞᱮᱱ ᱢᱮᱱᱟᱭ ᱛᱟᱵᱚᱱ, ᱩᱱᱤ ᱫᱚ ᱟᱡᱤᱡ ᱡᱚᱴᱟᱣ ᱠᱚᱲᱟ ᱠᱟᱱᱟ ᱦᱟᱸᱜ ᱯᱟᱞᱮᱱ ᱛᱟᱵᱚ᱾ ᱟᱨ ᱱᱩᱭ ᱯᱟᱞᱮ ᱠᱩᱞᱤᱭᱮᱫ ᱠᱚᱣᱟ ᱱᱟᱦᱟᱜ ᱚᱠᱚᱭ ᱠᱚ ᱪᱮᱫ ᱞᱮᱠᱟ ᱥᱟᱯᱳᱨᱴ ᱮᱫ, ᱚᱠᱚᱭ ᱴᱤᱢ ᱯᱮ ᱥᱟᱯᱳᱨᱴ ᱮᱫ ᱠᱟᱱᱟ, ᱚᱱᱟ ᱠᱚ ᱱᱟᱦᱟᱜ ᱯᱟᱞᱮ ᱠᱩᱞᱤ ᱵᱟᱲᱟᱭᱮᱫ ᱠᱚᱣᱟ᱾ ᱟᱨ ᱱᱚᱜᱼᱚ ᱱᱚᱝᱠᱟ ᱱᱟᱦᱟᱜ ᱛᱟᱵᱚ ᱱᱩᱭ ᱫᱚ ᱱᱟᱦᱟᱜ ᱟᱹᱰᱤ ᱢᱟᱨᱟᱝ ᱤᱭᱩᱴᱩᱵᱟᱨ ᱠᱟᱱᱟᱭ᱾ ᱟᱨ ᱱᱚᱛᱮ ᱡᱩᱫᱤ ᱵᱚᱱ ᱧᱮᱞᱟ, ᱱᱚᱣᱟ ᱫᱚ ᱱᱟᱦᱟᱜ ᱯᱤᱸᱰᱟᱹᱨ ᱜᱟᱹᱰᱭᱟᱹ ᱠᱞᱟᱵᱽ ᱠᱚᱲᱟ ᱥᱴᱮᱡᱽ ᱠᱟᱱᱟ ᱱᱟᱦᱟᱜ᱾ ᱟᱨ ᱱᱚᱜᱼᱚ ᱱᱚᱛᱮ ᱡᱩᱫᱤ ᱱᱚᱜᱼᱚᱭ ᱱᱟᱦᱟᱜ ᱵᱚᱱ ᱧᱮᱞᱟ, ᱱᱩᱭ ᱱᱟᱦᱟᱜ ᱮ ᱤᱫᱤᱭᱮᱫᱼᱟ ᱴᱨᱚᱯᱷᱤ ᱛᱟᱵᱚ, ᱱᱚᱜᱼᱚ ᱱᱚᱝᱠᱟ ᱱᱟᱦᱟᱜ ᱠᱚ ᱫᱚᱦᱚ ᱟᱠᱟᱫᱼᱟ᱾ ᱱᱚᱜᱼᱚ ᱱᱚᱝᱠᱟ ᱱᱟᱦᱟᱜ ᱠᱚ ᱮᱢᱟ ᱠᱚ ᱠᱟᱱᱟ᱾ ᱱᱚᱣᱟ ᱫᱚ ᱱᱮᱥᱚᱜ 2024 ᱨᱮᱫᱚ ᱱᱟᱦᱟᱜ ᱛᱟᱵᱚ ᱢᱟᱨᱟᱝ ᱴᱨᱚᱯᱷᱤ ᱱᱟᱦᱟᱜ ᱤᱫᱤ ᱠᱮᱜᱼᱟ ᱱᱟᱦᱟᱜ, ᱪᱤᱞᱤ ᱠᱚ ᱢᱮᱛᱟᱭᱟ, ᱵᱞᱟᱠ ᱦᱤᱞ᱾ ᱟᱨ ᱱᱚᱜᱼᱚ ᱱᱚᱝᱠᱟ ᱱᱟᱦᱟᱜ ᱠᱚ ᱮᱢᱟ ᱠᱚ ᱠᱟᱱᱟ᱾ ᱟᱹᱰᱤ ᱢᱚᱡᱽ ᱜᱮ ᱧᱮᱞᱚᱜ ᱠᱟᱱᱟ᱾ ᱟᱨ ᱯᱨᱚᱛᱷᱚᱢ ᱯᱩᱭᱞᱩ ᱯᱨᱟᱭᱤᱡᱽ ᱛᱟᱵᱚ ᱛᱟᱦᱮᱸ ᱠᱟᱱ ᱛᱟᱦᱮᱸᱫ 3 ᱞᱟᱠᱷ ᱴᱟᱠᱟ᱾ ᱟᱨ ᱱᱚᱜᱼᱚ ᱱᱚᱝᱠᱟ ᱱᱟᱦᱟᱜ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱱᱚᱣᱟ ᱧᱮᱞ ᱠᱟᱛᱮ ᱚᱠᱚᱭ ᱚᱠᱟ ᱞᱮᱠᱟ ᱱᱟᱦᱟᱜ ᱯᱮ ᱵᱩᱡᱷᱟᱹᱣ ᱠᱮᱜᱼᱟ ᱛᱟᱵᱚ, ᱟᱹᱰᱤ ᱢᱚᱡᱟ ᱜᱮ ᱵᱩᱡᱷᱟᱹᱣ ᱮᱱᱟ᱾ ᱟᱨ ᱱᱤᱛᱚᱜ ᱛᱟᱵᱚ ᱱᱟᱦᱟᱜ ᱟᱹᱭᱩᱵ ᱤᱫᱤᱜ ᱠᱟᱱᱟ ᱪᱮ, ᱟᱫᱚ ᱤᱧ ᱦᱚᱸ ᱛᱟᱵᱚ ᱚᱲᱟᱜ ᱥᱮᱫ ᱤᱧ ᱦᱮᱡ ᱮᱱᱟ᱾ ᱤᱧ ᱫᱚ ᱛᱟᱵᱚ ᱯᱤᱸᱰᱟᱹᱨ ᱜᱟᱹᱰᱭᱟᱹ ᱯᱷᱩᱴᱵᱚᱞ ᱮᱱᱮᱡ ᱨᱮᱭᱟᱜ ᱛᱮᱦᱮᱧ ᱫᱚ ᱱᱟᱦᱟᱜ ᱫᱚᱥᱟᱨ ᱫᱤᱱ ᱠᱟᱱᱟ᱾ ᱛᱟᱵᱚ ᱵᱷᱤᱰᱤᱭᱳ ᱮᱰᱤᱴᱤᱝ ᱨᱮᱭᱟᱜ ᱛᱟᱵᱚ ᱥᱚᱢᱚᱭ ᱜᱮ ᱵᱟᱹᱧ ᱧᱟᱢ ᱞᱮᱜᱼᱟ᱾ ᱟᱨ ᱦᱤᱡᱩᱜ ᱦᱤᱡᱩᱜ ᱛᱮ ᱱᱟᱥᱮᱱᱟᱜ ᱞᱮ ᱰᱮᱨᱤ ᱧᱚᱜ ᱜᱚᱫ ᱮᱱᱟ, ᱢᱟᱱᱮ ᱨᱟᱛᱤ 7ᱴᱟ ᱥᱮ 9ᱴᱟ ᱯᱟᱠᱷᱟ ᱯᱟᱠᱷᱤ ᱦᱩᱭᱩᱜ ᱠᱟᱱᱟ ᱛᱟᱵᱚ᱾ ᱚᱱᱟ ᱤᱫᱤ ᱠᱟᱛᱮ ᱱᱟᱦᱟᱜ ᱵᱷᱤᱰᱤᱭᱳ ᱞᱚᱜᱚᱱ ᱦᱚᱸ ᱛᱚ ᱵᱟᱹᱧ ᱵᱮᱱᱟᱣ ᱫᱟᱲᱮᱭᱟᱫᱼᱟ ᱟᱨ ᱵᱟᱹᱧ ᱤᱭᱟᱹ ᱫᱟ, ᱪᱮᱫ ᱠᱚᱭᱟ? ᱱᱟ, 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 ᱥᱟᱭᱠᱮᱞ ᱟᱞᱮ ᱤᱫᱤᱭᱟᱢ᱾ ᱥᱟᱭᱠᱮᱞ ᱵᱟᱹᱧ ᱤᱫᱤᱭᱟ? ᱱᱟ, ᱱᱟ, ᱟᱞᱮ ᱤᱫᱤᱭᱟᱢ ᱦᱟᱸᱜ, ᱱᱟ, ᱦᱟᱲᱟᱢ ᱥᱟᱭᱠᱮᱞ ᱤᱫᱤ ᱢᱮ᱾ ᱦᱚᱸ, ᱦᱟᱲᱟᱢ ᱥᱟᱭᱠᱮᱞ ᱜᱤᱧ ᱤᱫᱤᱭᱟ ᱱᱟᱦᱟᱜ᱾ ᱟᱨ ᱤᱧ ᱫᱚ ᱛᱟᱵᱚ ᱦᱟᱲᱟᱢ ᱥᱟᱭᱠᱮᱞ ᱤᱧ ᱤᱫᱤᱭᱟ, ᱵᱤᱴᱤ ᱞᱟᱹᱭᱮᱜᱼᱟ᱾ ᱟᱨ ᱱᱚᱛᱮ ᱨᱮ ᱛᱟᱵᱚ ᱵᱟᱹᱦᱩ ᱢᱮᱱᱟᱭᱟ, ᱱᱚᱜᱼᱚ ᱱᱚᱝᱠᱟ ᱯᱩᱨᱟᱹ ᱦᱤᱨᱳᱭᱤᱱ ᱞᱮᱠᱟᱭ ᱫᱩᱲᱩᱵ ᱟᱠᱟᱱᱟ ᱛᱟᱵᱚ᱾ ᱪᱮᱫ ᱞᱮᱠᱟ ᱟᱹᱰᱤ ᱡᱷᱟᱠᱟᱥ ᱮ ᱧᱮᱞ ᱠᱟᱱ ᱛᱟᱦᱮᱸ᱾ ᱟᱨ ᱡᱟᱣ ᱡᱟᱣ ᱠᱷᱚᱱᱟᱜ ᱛᱟᱵᱚ ᱛᱮᱦᱮᱧ ᱫᱚ ᱢᱟᱱᱮ ᱯᱩᱨᱟᱹ ᱠᱣᱟᱞᱤᱴᱤ ᱫᱷᱟᱨᱟ ᱧᱮᱞᱮ ᱠᱟᱱᱟ ᱵᱟᱹᱦᱩ ᱛᱟᱵᱚ᱾ ᱟᱨ ᱟᱯᱮ ᱚᱠᱟ ᱞᱮᱠᱟ ᱯᱮ ᱧᱮᱞᱟ, ᱚᱱᱟ ᱦᱤᱥᱟᱹᱵ ᱨᱮ ᱠᱚᱢᱮᱱᱴ ᱨᱮ ᱱᱟᱦᱟᱜ ᱚᱞ ᱯᱮ ᱛᱟᱵᱚ, ᱠᱚᱢᱮᱱᱴ ᱵᱚᱠᱥ ᱨᱮ ᱱᱟᱦᱟᱜ᱾ ᱟᱨ ᱪᱮᱫ ᱤᱧ ᱢᱮᱱᱮᱫ ᱛᱟᱦᱮᱱ, ᱛᱮᱦᱮᱧ ᱱᱟᱦᱟᱜ ᱱᱚᱣᱟ ᱡᱟᱦᱟᱸ ᱛᱤᱱᱟᱹᱜ ᱱᱟᱦᱟᱜ ᱯᱤᱸᱰᱟᱹᱨ ᱜᱟᱹᱰᱤ ᱨᱮᱭᱟᱜ ᱡᱟᱦᱟᱱᱟᱜ ᱜᱮ ᱱᱟᱦᱟᱜ ᱵᱚᱱ ᱧᱮᱞ ᱠᱮᱫ, ᱵᱟᱝ ᱱᱚᱣᱟ ᱵᱷᱤᱰᱤᱭᱳ ᱨᱮ ᱱᱟᱦᱟᱜ ᱧᱮᱞ ᱠᱟᱛᱮ ᱪᱮᱫ ᱱᱟᱦᱟᱜ ᱵᱩᱡᱷᱟᱹᱣ ᱠᱮᱜᱼᱟ, ᱚᱱᱟ ᱠᱚᱢᱮᱱᱴ ᱨᱮᱵᱚ ᱚᱞᱟ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱟ᱾ ᱟᱨᱦᱚᱸ ᱱᱚᱝᱠᱟ ᱜᱮ ᱱᱟᱦᱟᱜ ᱵᱚᱱ ᱧᱟᱯᱟᱢᱟ ᱜᱟᱯᱟ ᱦᱟᱜ ᱵᱷᱤᱰᱤᱭᱳ ᱨᱮ᱾ ᱢᱟ ᱛᱚᱵᱮ ᱞᱟᱥᱟᱬᱦᱮᱫ ᱜᱮ ᱜᱚᱰ ᱡᱚᱦᱟᱨ᱾